ᱟᱨ ᱮᱱᱮᱡ ᱠᱚᱫᱚ ᱵᱟᱭ ᱨᱟᱹᱥᱠᱟᱹ ᱵᱟᱭ ᱵᱩᱡᱷᱟᱹᱜ ᱠᱟᱱᱟ ᱮᱱᱮᱡ ᱠᱚ? ᱮᱱᱮᱡ ᱠᱚ, ᱮᱱᱮᱡ ᱵᱟᱲᱟ ᱠᱮᱜᱼᱟ ᱞᱮ, ᱟᱹᱰᱤ ᱨᱟᱹᱥᱠᱟᱹ, ᱟᱹᱰᱤ᱾ ᱟᱫᱚ ᱯᱟᱸᱡᱟ ᱵᱟᱲᱟ ᱠᱚᱫᱚ ᱵᱟᱵᱤᱱ ᱯᱟᱸᱡᱟ ᱵᱟᱲᱟ ᱟᱠᱟᱫ? ᱯᱟᱸᱡᱟ ᱵᱟᱲᱟ ᱞᱮᱫ ᱠᱚᱜᱮᱭᱟᱞᱤᱧ, ᱟᱨ ᱯᱟᱸᱡᱟ ᱵᱟᱲᱟ ᱠᱟᱛᱮ ᱵᱟᱠᱚ ᱨᱩᱣᱟᱹᱲ ᱠᱟᱱ ᱠᱷᱟᱱ ᱪᱮᱫ? ᱟᱨ ᱛᱤᱱᱟᱹᱜ ᱥᱮᱨᱢᱟ ᱱᱚᱣᱟ ᱯᱟᱛᱟ ᱥᱟᱞᱟᱜ ᱡᱩᱲᱟᱹᱣ ᱢᱮᱱᱟᱜ ᱵᱤᱱᱟ? ᱦᱚᱸ, ᱦᱩᱭᱱᱟ ᱞᱟᱜᱽᱵᱷᱟᱜᱽ 10 ᱥᱟᱞ ᱜᱟᱱ ᱦᱩᱭ ᱜᱚᱫ ᱮᱱᱟ᱾ ᱟᱨ ᱚᱠᱟ ᱠᱚᱯᱮ ᱦᱮᱡ ᱟᱠᱟᱱᱟ? ᱟᱞᱮ ᱫᱟᱫᱟ, ᱦᱤᱞᱤ ᱟᱨ ᱵᱟᱹᱦᱩ ᱛᱟᱠᱚ ᱠᱚ᱾ ᱟᱨ ᱚᱠᱟ ᱠᱷᱚᱱ ᱟᱹᱛᱩ ᱫᱚ? ᱟᱹᱛᱩ ᱫᱚᱞᱥᱚᱨᱟ ᱛᱩᱭᱩ ᱜᱷᱩᱴᱩ᱾ ᱟᱨ ᱱᱤᱛᱚᱜ ᱫᱷᱟᱹᱨᱤᱡ ᱛᱮ ᱛᱤᱱᱟᱹᱜ ᱜᱟᱱ ᱯᱟᱛᱟ ᱮᱴᱮᱱᱰ ᱦᱩᱭ ᱟᱠᱟᱱᱟ? ᱯᱟᱛᱟ ᱫᱚ ᱟᱹᱰᱤ ᱜᱟᱱ ᱯᱟᱛᱟ ᱮᱴᱮᱱᱰ ᱦᱩᱭ ᱟᱠᱟᱱᱟ, ᱯᱟᱸᱪ ᱪᱷᱚᱴᱤ ᱜᱟᱱ᱾ ᱡᱚᱦᱟᱨ ᱜᱮ, ᱟᱹᱞᱤᱧᱟᱜ ᱧᱩᱛᱩᱢ ᱢᱟᱥᱟᱝ ᱦᱮᱢᱵᱨᱚᱢ᱾ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮᱫ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱨ ᱫᱷᱩᱲᱤ ᱞᱩᱴᱩ ᱯᱩᱸᱰᱩ ᱨᱮ ᱜᱩᱨᱞᱟᱹ ᱜᱩᱨᱞᱤ ᱦᱩᱭᱱᱟ᱾ ᱦᱳᱭ, ᱱᱤᱛᱚᱜ ᱫᱚ ᱛᱟᱦᱮᱸ ᱦᱩᱭᱩᱜᱼᱟ ᱱᱟᱦᱟᱜ, ᱱᱤᱛᱚᱜ ᱫᱚ ᱪᱷᱟᱹᱲᱤ ᱵᱷᱚᱨᱥᱟ ᱨᱮᱜᱮ ᱞᱮ ᱛᱟᱦᱮᱱᱟ ᱱᱟᱦᱟᱜ᱾ ᱜᱩᱛᱤ ᱠᱚᱲᱟ ᱢᱤᱫᱴᱤᱡ ᱠᱤᱥᱟᱹᱬ ᱠᱩᱲᱤ ᱦᱚᱸ ᱠᱩᱞᱤ ᱫᱟᱲᱮᱭᱟᱜᱼᱟ, ᱟᱨ ᱠᱤᱥᱟᱹᱬ ᱠᱩᱲᱤ ᱦᱚᱸ ᱢᱤᱫᱴᱤᱡ ᱜᱩᱛᱤ ᱠᱚᱲᱟ ᱥᱟᱱᱮ ᱵᱷᱮᱫᱟ ᱫᱟᱲᱮᱭᱟᱜᱼᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱚ, ᱛᱮᱦᱮᱧ ᱫᱚ ᱱᱟᱦᱟᱜ ᱚᱱᱠᱟ ᱜᱮ ᱦᱚᱞᱟ ᱞᱮᱠᱟ ᱜᱮᱵᱚᱱ ᱦᱮᱡ ᱟᱠᱟᱱᱟ᱾ ᱛᱮᱦᱮᱧ ᱫᱚᱵᱚᱱ ᱧᱮᱞᱮᱫ ᱠᱚᱣᱟ ᱛᱤᱱᱟᱹᱜ ᱥᱟᱸᱜᱮ ᱠᱚ ᱵᱷᱤᱲ ᱟᱠᱟᱱᱟ, ᱟᱨ ᱛᱮᱦᱮᱧ ᱫᱚ ᱱᱟᱦᱟᱜ ᱵᱚ ᱨᱚᱯᱚᱲ ᱧᱚᱜᱚᱜᱼᱟ ᱦᱚᱲ ᱥᱟᱞᱟᱜ ᱠᱚ, ᱠᱟᱛᱷᱟ ᱧᱚᱜᱚᱜ ᱟᱵᱚᱱ ᱱᱟᱦᱟᱜ᱾ ᱛᱚ, ᱫᱮᱞᱟ ᱵᱚᱱ ᱮᱦᱚᱵ ᱞᱮᱜᱮ, ᱢᱟᱲᱟᱝ ᱵᱚᱱ ᱧᱮᱞ ᱠᱚᱣᱟ, ᱤᱱᱟᱹ ᱯᱚᱨᱮ ᱱᱟᱦᱟᱜ ᱵᱚᱱ ᱨᱚᱯᱚᱲᱟ᱾ ᱟᱨ ᱵᱟᱹᱵᱩ ᱠᱚᱲᱟ ᱵᱚ ᱠᱩᱞᱤ ᱧᱚᱜᱮᱭᱟ, ᱚᱠᱟ ᱠᱷᱚᱱᱮᱢ ᱦᱮᱡ ᱟᱠᱟᱱᱟ? ᱢᱚᱱᱚ ᱠᱷᱚᱱᱟᱜ᱾ ᱟᱨ ᱪᱮᱫ ᱞᱮᱠᱟ ᱵᱷᱤᱲ ᱠᱚ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱵᱷᱤᱲ ᱟᱠᱚ᱾ ᱢᱟᱲᱟᱝ ᱠᱚᱢ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮ? ᱢᱟᱲᱟᱝ ᱦᱮᱡ ᱵᱟᱲᱟ ᱟᱠᱟᱱᱟ᱾ ᱢᱟᱲᱟᱝ ᱫᱷᱟᱣ ᱠᱷᱚᱱ ᱪᱮᱫ ᱞᱮᱠᱟ? ᱢᱟᱱᱮ ᱱᱤᱭᱟᱹ ᱫᱷᱟᱣ ᱵᱷᱤᱲ ᱫᱷᱟᱨᱟ ᱵᱩᱡᱷᱟᱹᱜ ᱠᱟᱱᱟ ᱪᱮ? ᱵᱟᱝ, ᱱᱤᱭᱟᱹ ᱫᱷᱟᱣ ᱫᱚ ᱛᱟᱹᱣ ᱠᱚ ᱵᱷᱤᱲ ᱧᱚᱜ ᱠᱟᱱᱟ ᱠᱟᱹᱡ᱾ ᱛᱟᱹᱣ ᱠᱚ ᱵᱷᱤᱲ ᱧᱚᱜ ᱠᱟᱱᱟ᱾ ᱦᱳᱭ, ᱦᱳᱭ᱾ ᱮᱱᱮᱡ ᱠᱚᱫᱚᱢ ᱮᱱᱮᱡ ᱵᱟᱲᱟ ᱠᱮᱫᱼᱟ ᱪᱮ ᱵᱟᱝ? ᱮᱱᱮᱡ ᱫᱚᱧ ᱮᱱᱮᱡ ᱞᱮᱱᱟ ᱢᱤᱫ ᱫᱷᱟᱣ ᱜᱟᱱ, ᱵᱟᱠᱚ ᱥᱟᱵ ᱠᱟᱱᱟ, ᱢᱮᱱᱮᱫ ᱠᱚ ᱯᱮᱱᱴ ᱦᱟᱛᱮ ᱫᱚ ᱵᱟᱝᱟ, ᱠᱟᱪᱟ ᱦᱟᱛᱮ᱾ ᱟᱪᱪᱷᱟ, ᱟᱪᱪᱷᱟ, ᱚᱱᱟ ᱦᱚᱸ ᱴᱷᱤᱠ ᱜᱮᱭᱟ, ᱢᱟᱱᱮ ᱟᱵᱚᱣᱟᱜ ᱠᱟᱞᱪᱟᱨ ᱠᱟᱛᱮ ᱜᱮ ᱮᱱᱮᱡ ᱦᱩᱭᱩᱜᱼᱟ ᱪᱮ? ᱟᱨ ᱱᱤᱛᱚᱜ ᱫᱷᱟᱹᱨᱤᱡ ᱛᱮ ᱛᱤᱱᱟᱹᱜ ᱜᱟᱱ ᱯᱟᱛᱟ ᱮᱴᱮᱱᱰ ᱦᱩᱭ ᱟᱠᱟᱱᱟ? ᱯᱟᱛᱟ ᱫᱚ ᱟᱹᱰᱤ ᱜᱟᱱ ᱯᱟᱛᱟ ᱮᱴᱮᱱᱰ ᱦᱩᱭ ᱟᱠᱟᱱᱟ, ᱯᱟᱸᱪ ᱪᱷᱚᱴᱤ ᱜᱟᱱ᱾ ᱟᱨ ᱢᱟᱱᱮ ᱚᱱᱟ ᱯᱟᱛᱟ ᱵᱷᱤᱛᱤᱨ ᱨᱮ ᱡᱟᱦᱟᱸ ᱛᱤᱱᱟᱹᱜ ᱮᱴᱮᱱᱰ ᱠᱟᱛᱮ ᱚᱱᱟ ᱯᱟᱛᱟ ᱵᱷᱤᱛᱤᱨ ᱨᱮ ᱚᱠᱟ ᱯᱟᱛᱟ ᱵᱮᱥ ᱵᱩᱡᱷᱟᱹᱣ ᱮᱱᱟ? ᱚᱱᱟ ᱯᱟᱛᱟ ᱫᱚ ᱟᱞᱮ ᱢᱚᱱᱚ ᱯᱟᱛᱟ ᱜᱮ ᱵᱮᱥᱤᱧ ᱵᱩᱡᱷᱟᱹᱣ ᱞᱮᱫᱟ ᱤᱧ ᱢᱟ᱾ ᱦᱳᱭ, ᱚᱸᱰᱮ ᱢᱟ ᱢᱚᱱᱳᱦᱚᱨ ᱢᱟ ᱟᱹᱰᱤ ᱠᱚᱲᱟ ᱠᱚ ᱵᱷᱤᱲ ᱞᱮᱱᱟ ᱛᱟᱦᱮᱸᱫ᱾ ᱦᱳᱭ᱾ ᱵᱟᱹᱵᱩ ᱠᱚᱲᱟ ᱟᱹᱰᱤ ᱱᱟᱯᱟᱭ ᱠᱟᱛᱷᱟᱭ ᱞᱟᱹᱭ ᱠᱮᱜᱼᱟ, ᱚᱱᱮ ᱚᱱᱠᱟ ᱡᱚᱛᱚ ᱯᱟᱛᱟ ᱜᱮᱢ ᱮᱴᱮᱱᱰ ᱟᱠᱟᱫ ᱪᱮ? ᱦᱚᱸ᱾ ᱟᱨ ᱟᱨᱦᱚᱸ ᱚᱱᱠᱟ ᱜᱮᱵᱚᱱ ᱧᱟᱢ ᱠᱚᱣᱟ ᱢᱟᱹᱭ ᱛᱟᱠᱚ ᱠᱚ᱾ ᱢᱟᱹᱭ ᱛᱟᱹᱠᱤᱱ ᱵᱚ ᱠᱩᱞᱤ ᱧᱚᱜ ᱠᱤᱱᱟ, ᱱᱚᱰᱮ ᱴᱮᱠᱥᱱᱟᱨ ᱫᱚᱠᱟᱱ ᱨᱮᱵᱚᱱ ᱧᱟᱢ ᱟᱠᱟᱫ ᱠᱤᱱᱟ᱾ ᱧᱩᱛᱩᱢ ᱛᱟᱹᱵᱤᱱ ᱫᱚ? ᱧᱩᱛᱩᱢ ᱛᱟᱹᱞᱤᱧ ᱫᱚ ᱫᱮᱞᱦᱟ ᱢᱟᱨᱰᱤ᱾ ᱟᱨ ᱚᱠᱟ ᱠᱷᱚᱱ ᱟᱹᱛᱩ ᱫᱚ? ᱟᱹᱛᱩ ᱫᱚᱞᱥᱚᱨᱟ ᱛᱩᱭᱩ ᱜᱷᱩᱴᱩ᱾ ᱟᱨ ᱯᱟᱛᱟ ᱨᱮ ᱪᱮᱫ ᱞᱮᱠᱟ ᱵᱩᱡᱷᱟᱹᱣ ᱮᱱᱟ? ᱟᱹᱰᱤ ᱨᱟᱹᱥᱠᱟᱹ ᱵᱩᱡᱷᱟᱹᱣ ᱮᱱᱟ᱾ ᱢᱟᱲᱟᱝ ᱮᱱᱮᱡ ᱵᱟᱲᱟ ᱟᱠᱟᱱᱟ ᱪᱮ ᱵᱟᱝ? ᱦᱳᱭ, ᱦᱮᱡ ᱟᱠᱟᱱ ᱜᱮᱭᱟᱞᱤᱧ᱾ ᱮᱱᱮᱡ ᱠᱚᱫᱚ ᱵᱟᱹᱵᱤᱱ ᱮᱱᱮᱡ ᱠᱟᱱᱟ? ᱮᱱᱮᱡ ᱟᱞᱮ᱾ ᱟᱹᱣᱨᱤ ᱯᱮ ᱮᱱᱮᱡᱼᱟ ᱪᱮ? ᱮᱱᱮᱡ ᱜᱮᱭᱟ ᱯᱮ? ᱟᱹᱣᱨᱤ ᱞᱮ ᱮᱱᱮᱡᱼᱟ᱾ ᱨᱟᱹᱥᱠᱟᱹ ᱵᱩᱡᱷᱟᱹᱜ ᱠᱟᱱᱟ ᱛᱚ? ᱦᱳᱭ, ᱵᱩᱡᱷᱟᱹᱜ ᱠᱟᱱᱟ᱾ ᱟᱨ ᱢᱟᱹᱭ, ᱟᱹᱵᱤᱱᱟᱜ ᱧᱩᱛᱩᱢ ᱫᱚ? ᱤᱧᱟᱹᱜ ᱵᱟᱥᱚ ᱵᱮᱥᱨᱟ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱚᱠᱟ ᱠᱚᱯᱮ ᱦᱮᱡ ᱟᱠᱟᱱᱟ? ᱟᱞᱮ ᱫᱟᱫᱟ, ᱦᱤᱞᱤ ᱟᱨ ᱵᱟᱹᱦᱩ ᱛᱟᱠᱚ ᱠᱚ᱾ ᱟᱨ ᱟᱹᱛᱩ ᱫᱚ ᱚᱠᱟᱨᱮ? ᱟᱞᱮ ᱚᱸᱰᱮ ᱜᱮ᱾ ᱚᱸᱰᱮ ᱜᱮ, ᱫᱚᱞᱥᱚᱨᱟ ᱜᱮ? ᱦᱳᱭ, ᱫᱚᱞᱥᱚᱨᱟ ᱜᱮ᱾ ᱟᱪᱪᱷᱟ, ᱟᱨ ᱟᱹᱵᱤᱱ ᱦᱚᱸ ᱯᱟᱛᱟ ᱥᱟᱞᱟᱜ ᱡᱩᱲᱟᱹᱣ ᱜᱮ ᱢᱮᱱᱟᱜ ᱵᱤᱱᱟ? ᱢᱟᱲᱟᱝ ᱛᱤᱱᱟᱹᱜ ᱥᱮᱨᱢᱟ ᱵᱤᱱ ᱮᱴᱮᱱᱰ ᱵᱟᱲᱟ ᱟᱠᱟᱫᱟ? ᱯᱮ ᱯᱩᱱ ᱥᱮᱨᱢᱟᱧ ᱦᱮᱡ ᱟᱠᱟᱱᱟ᱾ ᱚᱱᱟ ᱥᱮᱨᱢᱟ ᱵᱷᱤᱛᱤᱨ ᱨᱮ ᱚᱠᱟ ᱥᱮᱨᱢᱟ ᱵᱮᱥ ᱵᱩᱡᱷᱟᱹᱜ ᱠᱟᱱᱟ, ᱢᱟᱱᱮ ᱵᱷᱤᱲ ᱡᱚᱛᱚ ᱥᱮᱨᱢᱟ ᱜᱮᱛᱚ ᱵᱮᱥ ᱜᱮ ᱵᱩᱡᱷᱟᱹᱜ ᱠᱟᱱᱟ᱾ ᱡᱚᱛᱚ ᱥᱮᱨᱢᱟ ᱜᱮ? ᱦᱳᱭ᱾ ᱟᱨ ᱦᱚᱞᱟ ᱢᱟᱦᱫᱮᱨ ᱫᱚ ᱦᱮᱡ ᱦᱩᱭ ᱞᱮᱱᱟ ᱪᱮ ᱵᱟᱝ? ᱦᱚᱸ, ᱦᱚᱞᱟ ᱦᱮᱡ ᱞᱮᱱᱟ ᱰᱨᱟᱢᱟ ᱧᱮᱞ᱾ ᱰᱨᱟᱢᱟ ᱨᱮ ᱪᱮᱫ ᱞᱮᱠᱟ ᱵᱩᱡᱷᱟᱹᱣ ᱮᱱᱟ? ᱵᱮᱥ ᱜᱮ᱾ ᱟᱪᱪᱷᱟ, ᱛᱚᱵᱮ ᱟᱹᱰᱤ ᱟᱹᱰᱤ ᱥᱟᱨᱦᱟᱣ᱾ ᱛᱚᱵᱮ ᱱᱩᱠᱤᱱ ᱵᱤᱴᱤ ᱛᱟᱹᱠᱤᱱ ᱦᱚᱸᱠᱤᱱ ᱞᱟᱹᱭ ᱠᱮᱫ᱾ ᱟᱨ ᱱᱩᱠᱤᱱ ᱵᱟᱵᱟ ᱛᱟᱹᱠᱤᱱ ᱵᱟᱨ ᱯᱚᱫ ᱜᱟᱱ ᱵᱚ ᱠᱩᱞᱤ ᱧᱚᱜ ᱠᱤᱱᱟ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱱᱤᱛᱨᱟ ᱠᱷᱚᱱ ᱞᱤᱧ ᱦᱮᱡ ᱟᱠᱟᱱᱟ᱾ ᱟᱨ ᱧᱩᱛᱩᱢ ᱫᱚ ᱛᱟᱵᱤᱱ? ᱤᱧᱟᱹᱜ ᱢᱚᱝᱜᱚᱞ ᱦᱮᱢᱵᱨᱚᱢ᱾ ᱟᱨ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱰᱮ, ᱢᱚᱛᱞᱚᱵ ᱠᱤ ᱩᱱᱟᱹᱜ ᱦᱚᱲ ᱠᱚ ᱵᱷᱤᱲ ᱵᱷᱟᱲᱠᱟ ᱠᱟᱱᱟ ᱥᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱮᱱᱮᱡ ᱠᱚᱫᱚ ᱦᱩᱭ ᱵᱟᱲᱟ ᱞᱮᱱᱟ ᱪᱮ ᱵᱟᱝ? ᱦᱚᱸ, ᱟᱹᱰᱤ ᱡᱳᱨ ᱦᱩᱭ ᱞᱮᱱᱟ, ᱞᱮᱠᱤᱱ ᱚᱱᱟ ᱮᱱᱮᱡ ᱨᱮᱭᱟᱜ ᱢᱚᱡᱟ ᱦᱚᱸ ᱟᱹᱰᱤ ᱡᱳᱨ ᱦᱟᱛᱟᱣ ᱦᱩᱭᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱛᱤᱱᱟᱹᱜ ᱥᱮᱨᱢᱟ ᱱᱚᱣᱟ ᱯᱟᱛᱟ ᱥᱟᱞᱟᱜ ᱡᱩᱲᱟᱹᱣ ᱢᱮᱱᱟᱜ ᱵᱤᱱᱟ? ᱦᱚᱸ, ᱦᱩᱭᱱᱟ ᱞᱟᱜᱽᱵᱷᱟᱜᱽ 10 ᱥᱟᱞ ᱜᱟᱱ ᱦᱩᱭ ᱜᱚᱫ ᱮᱱᱟ᱾ ᱥᱟᱞ ᱠᱚ ᱥᱟᱞ ᱜᱮ ᱱᱟᱜ ᱵᱤᱱ ᱮᱴᱮᱱᱰ ᱮᱫᱼᱟ ᱢᱮᱱᱛᱮ? ᱦᱚᱸ, ᱦᱚᱸ, ᱱᱤᱦᱟᱹᱛᱤ ᱱᱚᱣᱟ ᱮᱴᱮᱱᱰ ᱦᱩᱭᱩᱜ ᱠᱟᱱᱟ, ᱱᱚᱣᱟ ᱟᱥᱱᱟ ᱯᱟᱛᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱜᱟᱛᱮ ᱠᱚᱠᱚ ᱧᱟᱢᱚᱜ ᱠᱟᱱᱟ ᱪᱮ ᱵᱟᱝᱟ, ᱢᱟᱨᱮ ᱜᱟᱛᱮ ᱠᱚ? ᱦᱚᱸ, ᱢᱟᱨᱮ ᱜᱟᱛᱮ ᱟᱹᱰᱤ ᱡᱚᱵᱚᱨᱡᱚᱥᱛ ᱠᱚ ᱧᱟᱢᱚᱜ ᱠᱟᱱᱟ᱾ ᱩᱱᱠᱩ ᱢᱟ ᱢᱟᱱᱮ ᱠᱟᱹᱴᱤᱡ ᱦᱚᱸ ᱤᱭᱟᱹ ᱜᱮ ᱵᱟᱝ ᱵᱩᱡᱷᱟᱹᱜ ᱠᱟᱱᱟ, ᱟᱹᱰᱤ ᱡᱳᱨ ᱠᱚ ᱧᱟᱢᱚᱜ ᱠᱟᱱᱟ᱾ ᱮᱱᱠᱷᱟᱱ ᱫᱚ ᱱᱟᱯᱟᱭ ᱜᱮ ᱱᱟᱜ ᱵᱩᱡᱷᱟᱹᱜ ᱠᱟᱱᱟ᱾ ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱱᱟᱯᱟᱭ᱾ ᱡᱚᱛᱚ ᱜᱮ ᱟᱹᱰᱤ ᱠᱚ ᱨᱟᱹᱥᱠᱟᱹᱭᱮᱫᱼᱟ, ᱡᱚᱛᱚ ᱦᱚᱲ ᱠᱚᱜᱮ᱾ ᱟᱹᱰᱤ ᱱᱟᱯᱟᱭ ᱵᱩᱡᱷᱟᱹᱜ ᱠᱟᱱᱟ᱾ ᱵᱟᱵᱟ ᱛᱟᱹᱠᱤᱱ ᱦᱚᱸ ᱟᱹᱰᱤ ᱱᱟᱯᱟᱭ ᱠᱤᱱ ᱢᱮᱱ ᱠᱮᱜᱼᱟ ᱱᱚᱜᱼᱚ ᱱᱚᱝᱠᱟ, ᱟᱨ ᱟᱨᱦᱚᱸ ᱚᱱᱠᱟ ᱜᱮᱵᱚ ᱠᱩᱞᱤ ᱠᱚᱣᱟ᱾ ᱛᱚ, ᱱᱩᱠᱤᱱ ᱵᱟᱹᱵᱩ ᱛᱟᱹᱠᱤᱱ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱵᱷᱟᱹᱞᱩ ᱠᱷᱚᱱ ᱞᱤᱧ ᱦᱮᱡ ᱟᱠᱟᱱᱟ᱾ ᱟᱨ ᱧᱩᱛᱩᱢ ᱛᱟᱵᱤᱱ? ᱧᱩᱛᱩᱢ ᱢᱤᱨᱡᱟᱹ ᱦᱮᱢᱵᱨᱚᱢ᱾ ᱟᱨ ᱪᱮᱫ ᱞᱮᱠᱟ ᱵᱩᱡᱷᱟᱹᱜ ᱠᱟᱱᱟ ᱯᱟᱛᱟ ᱨᱮ? ᱯᱟᱛᱟ ᱟᱹᱰᱤ ᱱᱟᱯᱟᱭ ᱵᱩᱡᱷᱟᱹᱜ ᱠᱟᱱᱟ ᱛᱚ, ᱟᱹᱰᱤ ᱵᱷᱤᱲ ᱠᱟᱱᱟ ᱱᱤᱛᱚᱜ, ᱨᱟᱹᱥᱠᱟᱹ ᱜᱮ ᱵᱩᱡᱷᱟᱹᱜ ᱠᱟᱱᱟ ᱵᱩᱡᱷᱟᱹᱣ ᱛᱮ᱾ ᱟᱨ ᱢᱟᱞ ᱠᱚᱫᱚ ᱚᱱᱠᱟ? ᱟᱵᱚ ᱫᱚ ᱢᱟᱞ ᱠᱚᱫᱚ ᱢᱟᱞ ᱟᱠᱟᱫ ᱠᱚᱜᱮᱭᱟ᱾ ᱟᱨ ᱦᱮᱡ ᱟᱠᱟᱱᱟ ᱪᱮ ᱠᱚ ᱵᱟᱝᱟ? ᱥᱮᱫᱟᱭ ᱜᱟᱛᱮ ᱠᱚ? ᱥᱮᱫᱟᱭ ᱜᱟᱛᱮ ᱠᱚ ᱦᱮᱡ ᱟᱠᱟᱱ ᱜᱮᱭᱟ, ᱟᱫᱚ ᱱᱤᱛᱚᱜ ᱟᱹᱰᱤ ᱵᱷᱤᱲ ᱨᱮᱫᱚ ᱧᱟᱯᱟᱢ ᱦᱚᱸ ᱵᱟᱭ ᱦᱩᱭ ᱫᱟᱲᱮᱭᱟᱜ ᱠᱟᱱᱟ᱾ ᱧᱟᱯᱟᱢ ᱵᱟᱭ ᱦᱩᱭ ᱫᱟᱲᱮᱭᱟᱜ ᱠᱟᱱᱟ ᱪᱮ? ᱦᱳᱭ᱾ ᱟᱨ ᱮᱱᱮᱡ ᱠᱚᱫᱚ ᱮᱱᱮᱡ ᱵᱟᱲᱟ ᱦᱩᱭᱱᱟ? ᱮᱱᱮᱡ ᱠᱚᱫᱚ ᱵᱚ ᱢᱤᱫ ᱫᱷᱟᱣ ᱫᱚᱵᱚ ᱮᱱᱮᱡ ᱵᱟᱲᱟ ᱜᱚᱫ ᱠᱮᱜᱼᱟ, ᱟᱨ ᱩᱱᱟᱹᱜ ᱜᱷᱟᱹᱲᱤᱡ ᱦᱚᱸ ᱛᱚ ᱟᱵᱚᱣᱟᱜ ᱦᱚᱸ ᱫᱟᱬᱟ ᱵᱟᱲᱟ ᱧᱚᱜ ᱥᱟᱱᱟ ᱠᱟᱱᱟ᱾ ᱦᱳᱭ, ᱢᱟᱱᱮ ᱢᱚᱱᱮ ᱯᱷᱨᱮᱥ ᱞᱮᱠᱟ ᱵᱚ ᱨᱟᱣᱩᱱᱰ ᱵᱟᱲᱟ ᱧᱚᱜᱼᱟ ᱪᱮ? ᱦᱳᱭ᱾ ᱛᱚ ᱟᱨ ᱢᱤᱫᱴᱟᱝ ᱵᱟᱹᱵᱩ ᱠᱩᱞᱤ ᱧᱚᱜᱮᱭᱟ, ᱟᱨ ᱧᱩᱛᱩᱢ ᱛᱟᱵᱮᱱ? ᱡᱟᱥᱮᱱ ᱦᱮᱢᱵᱨᱚᱢ᱾ ᱟᱨ ᱪᱮᱫ ᱞᱮᱠᱟ ᱥᱮᱫᱟᱭ ᱜᱟᱛᱮ ᱠᱚᱠᱚ ᱦᱮᱡ ᱟᱠᱟᱱᱟ ᱪᱮ ᱵᱟᱝ? ᱦᱮᱡ ᱢᱟᱠᱚ ᱦᱮᱡ ᱟᱠᱟᱱ ᱜᱮᱭᱟ, ᱟᱫᱚ ᱨᱚᱲ ᱢᱟ ᱵᱟᱠᱚ ᱨᱚᱲ ᱠᱟᱱᱟ, ᱱᱤᱛᱚᱜ ᱢᱟ ᱜᱚᱨᱚᱵ ᱠᱟᱱᱟ ᱠᱚ ᱟᱹᱰᱤ ᱩᱛᱤ ᱥᱩᱛᱤ᱾ ᱟᱨ ᱪᱤᱠᱟᱹ ᱠᱚᱣᱟᱞᱤᱧ? ᱢᱟᱱᱮ ᱪᱮᱫ ᱞᱮᱠᱟ ᱨᱮ ᱱᱟᱦᱟᱜ ᱜᱚᱨᱚᱵ ᱠᱟᱱᱟ ᱠᱚ? ᱠᱩᱞᱤ ᱞᱮᱫ ᱠᱚᱣᱟ ᱪᱮ ᱵᱤᱱ ᱟᱹᱣᱨᱤ ᱵᱤᱱ ᱠᱩᱞᱤ ᱠᱚᱣᱟ? ᱠᱩᱞᱤ ᱞᱮᱫ ᱠᱚᱣᱟᱞᱤᱧ᱾ ᱵᱟᱠᱚ ᱨᱚᱲ ᱠᱟᱱᱟ? ᱦᱳᱭ, ᱵᱟᱠᱚ ᱨᱚᱲ ᱠᱟᱱᱟ᱾ ᱟᱪᱪᱷᱟ, ᱯᱟᱸᱡᱟ ᱵᱟᱲᱟ ᱠᱚᱫᱚ ᱵᱟᱹᱵᱤᱱ ᱯᱟᱸᱡᱟ ᱵᱟᱲᱟ ᱟᱠᱟᱫ ᱠᱚᱣᱟ? ᱯᱟᱸᱡᱟ ᱵᱟᱲᱟ ᱞᱮᱫ ᱠᱚᱜᱮᱭᱟᱞᱤᱧ, ᱟᱨ ᱯᱟᱸᱡᱟ ᱵᱟᱲᱟ ᱠᱟᱛᱮ ᱵᱟᱠᱚ ᱨᱚᱲ ᱠᱟᱱ ᱠᱷᱟᱱ ᱪᱤᱠᱟᱹ ᱠᱚ? ᱫᱩᱠ ᱨᱮᱱᱟᱜ ᱛᱚᱵᱮ᱾ ᱟᱨ ᱮᱱᱮᱡ ᱠᱚᱫᱚ ᱮᱱᱮᱡ ᱦᱩᱭ ᱵᱟᱲᱟ ᱞᱮᱱᱟ? ᱮᱱᱮᱡ ᱠᱚᱫᱚ ᱮᱱᱮᱡ ᱠᱮᱜᱼᱟ ᱞᱤᱧ, ᱵᱟᱨ ᱯᱮ ᱫᱷᱟᱣ ᱞᱤᱧ ᱮᱱᱮᱡ ᱟᱹᱪᱩᱨ ᱠᱮᱜᱼᱟ᱾ ᱟᱨ ᱛᱚᱵᱮ ᱱᱟᱣᱟᱱ ᱠᱚᱜᱮ ᱯᱟᱱᱛᱮ ᱦᱩᱭᱩᱜᱼᱟ ᱱᱤᱛᱚᱜ ᱫᱚ? ᱦᱳᱭ, ᱱᱤᱛᱚᱜ ᱫᱚ ᱱᱟᱣᱟᱱ ᱠᱚᱜᱮ, ᱟᱨ ᱪᱤᱠᱟᱹᱭᱟ ᱵᱤᱱ? ᱢᱟᱨᱮ ᱠᱚ ᱵᱟᱠᱚ ᱠᱟᱛᱷᱟᱜ ᱠᱟᱱ ᱠᱷᱟᱱ ᱢᱟ ᱱᱟᱣᱟ ᱠᱚ ᱠᱟᱛᱷᱟ ᱦᱩᱭᱩᱜ ᱜᱮᱭᱟ᱾ ᱨᱮᱱ ᱠᱚ ᱵᱟᱠᱚ ᱨᱚᱲ ᱠᱟᱱᱟ᱾ ᱪᱷᱟᱹᱲᱤ ᱠᱩᱲᱤ ᱪᱮ ᱰᱟᱺᱜᱩᱣᱟᱹ ᱠᱩᱲᱤ ᱪᱮ ᱵᱟᱹᱦᱩ ᱠᱩᱲᱤ, ᱚᱠᱟ ᱞᱮᱠᱟᱱ ᱠᱚᱵᱤᱱ ᱧᱟᱢ ᱞᱮᱫ ᱠᱚᱣᱟ ᱛᱟᱦᱮᱸᱫ? ᱟᱹᱞᱤᱧ ᱫᱚ ᱰᱟᱺᱜᱩᱣᱟᱹ ᱠᱩᱲᱤ᱾ ᱟᱪᱪᱷᱟ, ᱰᱟᱺᱜᱩᱣᱟᱹ ᱠᱩᱲᱤ ᱜᱮ ᱛᱟᱦᱮᱸᱫ᱾ ᱦᱳᱭ᱾ ᱟᱨ ᱛᱚᱵᱮ ᱱᱤᱛᱚᱜ ᱯᱟᱱᱛᱮ ᱦᱩᱭᱩᱜᱼᱟ ᱪᱮ? ᱦᱳᱭ, ᱯᱟᱱᱛᱮ ᱦᱩᱭᱩᱜᱼᱟ᱾ ᱱᱤᱛᱚᱜ ᱰᱟᱺᱜᱩᱣᱟᱹ ᱠᱩᱲᱤ, ᱪᱷᱟᱹᱲᱩᱭ ᱠᱩᱲᱤ ᱡᱚᱛᱚ᱾ ᱡᱟᱦᱟᱸᱭ ᱜᱮᱠᱚ ᱧᱟᱢᱚᱜ ᱩᱱᱠᱩ ᱜᱮ? ᱡᱚᱛᱚ ᱜᱮ ᱟᱹᱞᱤᱧ ᱫᱚ᱾ ᱟᱪᱪᱷᱟ, ᱴᱷᱤᱠ ᱜᱮᱭᱟ᱾ ᱟᱨ ᱱᱩᱠᱤᱱ ᱵᱟᱹᱵᱩ ᱠᱚᱲᱟ ᱦᱚᱸ ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱨ ᱱᱩᱠᱤᱱ ᱦᱚᱸ ᱱᱚᱣᱟ ᱵᱷᱟᱞᱩ ᱥᱮᱫ ᱠᱷᱚᱱ ᱠᱤᱱ ᱦᱮᱡ ᱟᱠᱟᱱᱟ᱾ ᱟᱨ ᱱᱩᱠᱤᱱ ᱵᱤᱴᱤ ᱛᱟᱹᱠᱤᱱ ᱵᱚ ᱠᱩᱞᱤ ᱧᱚᱜ ᱠᱤᱱᱟ᱾ ᱵᱤᱴᱤ, ᱧᱩᱛᱩᱢ ᱫᱚ ᱛᱟᱵᱤᱱ? ᱧᱩᱛᱩᱢ ᱛᱟᱹᱞᱤᱧ ᱫᱤᱯᱤᱠᱟ ᱢᱩᱨᱢᱩ ᱦᱩᱭᱩᱜ ᱠᱟᱱᱟ᱾ ᱟᱨ ᱚᱠᱟᱨᱮ ᱚᱲᱟᱜ ᱫᱚ? ᱚᱲᱟᱜ ᱛᱟᱞᱮ ᱟᱥᱱᱟ᱾ ᱟᱨ ᱚᱞᱚᱜ ᱠᱚᱫᱚ ᱛᱤᱱᱟᱹᱜ ᱡᱷᱟᱹᱞ ᱟᱠᱟᱱᱟ? ᱚᱞᱚᱜ ᱠᱚᱫᱚ ᱢᱮᱴᱨᱤᱠ᱾ ᱚ, ᱮᱢ ᱟᱠᱟᱫ ᱵᱚᱱ ᱱᱤᱭᱟᱹ ᱫᱷᱟᱣ? 2020 ᱨᱮᱞᱤᱧ ᱮᱢ ᱟᱠᱟᱫᱼᱟ᱾ ᱟᱪᱪᱷᱟ, 2020 ᱨᱮ᱾ ᱟᱨ ᱪᱮᱫ ᱞᱮᱠᱟ ᱵᱩᱡᱷᱟᱹᱜ ᱠᱟᱱᱟ ᱯᱟᱛᱟ ᱠᱚ? ᱯᱟᱛᱟ? ᱢᱟᱲᱟᱝ ᱦᱚᱸ ᱱᱚᱝᱠᱟ ᱠᱚ ᱡᱟᱣᱨᱟ ᱵᱟᱲᱟᱜ ᱜᱮᱭᱟ? ᱦᱚᱸ, ᱱᱚᱝᱠᱟ ᱜᱮ ᱥᱚᱵᱩ ᱵᱚᱨᱥᱚ ᱱᱚᱝᱠᱟ ᱜᱮ ᱢᱮᱱ ᱦᱩᱭᱩᱜᱼᱟ᱾ ᱟᱪᱪᱷᱟ᱾ ᱟᱨ ᱮᱱᱮᱡ ᱠᱚᱫᱚ ᱨᱟᱹᱥᱠᱟᱹ ᱵᱟᱭ ᱵᱩᱡᱷᱟᱹᱜ ᱠᱟᱱᱟ ᱮᱱᱮᱡ ᱠᱚ? ᱮᱱᱮᱡ ᱠᱚ, ᱮᱱᱮᱡ ᱵᱟᱲᱟ ᱠᱮᱜᱼᱟ ᱞᱮ, ᱟᱹᱰᱤ ᱨᱟᱹᱥᱠᱟᱹ, ᱟᱹᱰᱤ ᱤᱭᱟᱹ ᱜᱮ᱾ ᱟᱯᱮ ᱫᱚ ᱡᱚᱛᱚ ᱫᱤᱱ ᱜᱮᱯᱮ ᱮᱱᱮᱡ ᱠᱟᱱ ᱫᱚ ᱪᱮ ᱱᱚᱰᱮ ᱟᱯᱮ ᱟᱹᱛᱩ ᱨᱮᱫᱚ ᱪᱮ? ᱦᱚᱸ, ᱦᱚᱸ, ᱟᱞᱮ ᱟᱹᱛᱩ ᱠᱟᱱ ᱜᱮᱭᱟ᱾ ᱟᱪᱪᱷᱟ, ᱛᱚᱵᱮ ᱟᱨ ᱱᱩᱠᱤᱱ ᱵᱤᱴᱤ ᱛᱟᱹᱠᱤᱱ ᱦᱚᱸ ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱨ ᱛᱚ, ᱟᱨ ᱱᱤᱛᱚᱜ ᱫᱚ ᱱᱟᱦᱟᱜ ᱱᱚᱛᱮ ᱪᱮᱛᱟᱱ ᱥᱮᱫ ᱵᱚᱱ ᱨᱟᱠᱟᱵ ᱧᱚᱜ ᱠᱟᱱᱟ, ᱟᱨ ᱱᱚᱛᱮ ᱨᱮᱵᱚᱱ ᱧᱮᱞ ᱠᱚᱣᱟ, ᱠᱩᱞᱤ ᱵᱟᱲᱟ ᱧᱚᱜ ᱠᱚᱣᱟ ᱵᱚᱱ᱾ ଦିଦି କୁ ଟିକେ ପଚାରିବା। ଦିଦି, ନାଁ କ'ଣ? ମନୋଜୋତ୍ସ୍ନା। ଆଉ ଘର କୋଉଠି? ଘର ଅଛି ଶଗଡ଼ଭଙ୍ଗା। କେମିତି ଲାଗିଲା ମେଳା? ବହୁତ ଭଲ ଲାଗିଲା, ବହୁତ, ବହୁତ ଭଲ। କେତେ ବର୍ଷ ମାନେ ଯୋଡ଼ିକି ଅଛ ଏଇ ମେଳା ସହିତ? ଆମେ ଛୋଟବେଳୁ ହିଁ ଯୋଡ଼ିକି ଅଛୁ, କାହିଁକି ନା ଏଇଟା ଆମ ଗାଁ ପାଖରେ ହେଉଛି, ସେଇଥିପାଇଁ। ଆଉ କେମିତି ଲାଗୁଛି ଭିଡ଼? ବହୁତ ଭଲ ଲାଗୁଛି, ସବୁ ବର୍ଷ ଭଲ ହିଁ ହେଇଛି, ଆଉ ବହୁତ ଭଲ ବି ଲାଗେ। ବହୁତ ଦୂର ଦୂରରୁ ବି ଆସନ୍ତି, ହେଲା, ବହୁତ ଭିଡ଼ ବି ହୁଏ। ନାଚିଥିଲ ନା ନାଚିନ? ହଁ, ନାଚିଥିଲୁ। କେମିତି ଲାଗିଲା ନାଚ? ହଁ, ବହୁତ ଭଲ ଲାଗିଲା। ᱱᱩᱠᱤᱱ ᱫᱤᱫᱤ ᱛᱟᱹᱠᱤᱱ ᱦᱚᱸ ᱳᱰᱤᱭᱟ ᱛᱮᱠᱤᱱ ᱞᱟᱹᱭ ᱠᱮᱜᱼᱟ᱾ ᱟᱨ ᱟᱨᱦᱚᱸ ᱱᱟᱜ ᱚᱱᱠᱟ ᱵᱚᱱ ᱧᱟᱢ ᱠᱚᱣᱟ ᱥᱟᱱᱛᱟᱲ ᱠᱚᱛᱮ ᱵᱚ ᱠᱩᱞᱤ ᱧᱚᱜ ᱠᱚᱣᱟ ᱫᱤᱫᱤ ᱛᱟᱠᱚ ᱠᱚ ᱟᱨ ᱫᱟᱫᱟ ᱛᱟᱠᱚ ᱠᱚ ᱱᱟᱜ᱾ ᱛᱚ ᱱᱩᱠᱤᱱ ᱫᱟᱫᱟ ᱛᱟᱹᱠᱤᱱ ᱵᱚᱱ ᱧᱟᱢ ᱠᱟᱫ ᱠᱤᱱᱟ, ᱟᱨ ᱱᱩᱠᱤᱱ ᱫᱚᱠᱤᱱ ᱦᱩᱭᱩᱜ ᱠᱟᱱᱟ, ᱱᱩᱠᱤᱱ ᱦᱚᱸ ᱢᱤᱫᱴᱟᱝ ᱤᱭᱩᱴᱩᱵᱟᱨ ᱜᱮ, ᱟᱨ ᱡᱳᱛᱤᱨᱢᱚᱭᱚ ᱚᱯᱷᱤᱥᱤᱭᱟᱞ ᱟᱹᱠᱤᱱᱟᱜ ᱪᱮᱱᱮᱞ ᱫᱚ ᱱᱟᱦᱟᱜ᱾ ᱛᱚ ᱟᱹᱠᱤᱱᱟᱜ ᱢᱚᱪᱟ ᱛᱮᱜᱮ ᱠᱤᱪᱷᱤ ᱢᱤᱫ ᱵᱟᱨ ᱯᱚᱫ ᱵᱚ ᱟᱸᱡᱚᱢᱟ᱾ ᱛᱚ ᱢᱟᱥᱟ ᱫᱟᱫᱟ, ᱞᱟᱹᱭ ᱵᱤᱱ ᱟᱹᱵᱤᱱᱟᱜ ᱢᱚᱪᱟᱛᱮ ᱧᱩᱛᱩᱢ ᱛᱟᱹᱵᱤᱱ᱾ ᱯᱩᱭᱞᱩ ᱨᱮ ᱥᱟᱱᱟᱢ ᱠᱚ ᱡᱚᱦᱟᱨ, ᱟᱨ ᱟᱹᱞᱤᱧ ᱧᱩᱛᱩᱢ ᱫᱚ ᱦᱩᱭᱩᱜ ᱠᱟᱱᱟ ᱡᱳᱛᱤᱨᱢᱚᱭ ᱥᱚᱨᱮᱱ᱾ ᱚᱠᱟ ᱠᱷᱚᱱ ᱵᱤᱱ ᱦᱮᱡ ᱟᱠᱟᱱᱟ ᱟᱹᱛᱩ ᱠᱚᱫᱚ? ᱟᱹᱞᱤᱧ ᱱᱟᱦᱟᱜ ᱢᱚᱲᱫᱟ ᱵᱟᱡᱟᱨ ᱠᱷᱚᱱ ᱞᱤᱧ ᱦᱮᱡ ᱟᱠᱟᱱᱟ ᱱᱟᱦᱟᱜ, ᱟᱹᱛᱩ ᱫᱚ ᱵᱚᱰᱟᱢᱟᱨᱟ᱾ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮᱫ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱨ ᱫᱷᱩᱲᱤ ᱞᱩᱴᱩ ᱯᱩᱸᱰᱩ ᱨᱮ ᱜᱩᱨᱞᱟᱹ ᱜᱩᱨᱞᱤ ᱦᱩᱭᱮᱱᱟ᱾ ᱫᱟᱫᱟ, ᱟᱨ ᱱᱚᱰᱮ ᱢᱟᱲᱟᱝ ᱵᱤᱱ ᱦᱮᱡ ᱵᱟᱲᱟ ᱟᱠᱟᱱᱟ ᱪᱮ ᱵᱟᱝ? ᱢᱟᱲᱟᱝ ᱦᱟᱸᱜ ᱵᱟᱹᱞᱤᱧ ᱦᱮᱡ ᱟᱠᱟᱱᱟ, ᱱᱤᱭᱟᱹ ᱫᱷᱟᱣ ᱱᱟᱦᱟᱜ ᱯᱩᱭᱞᱩ ᱫᱷᱟᱣ ᱞᱤᱧ ᱦᱮᱡ ᱟᱠᱟᱱᱟ᱾ ᱟᱨ ᱪᱮᱫ ᱞᱮᱠᱟ ᱵᱩᱡᱷᱟᱹᱜ ᱠᱟᱱᱟ ᱦᱮᱡ ᱠᱟᱛᱮᱫ? ᱡᱟᱦᱳ, ᱯᱩᱭᱞᱩ ᱫᱷᱟᱣ ᱦᱮᱡ ᱨᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱰᱤ ᱵᱷᱤᱲ ᱦᱩᱭ ᱞᱮᱱᱟ, ᱟᱨ ᱟᱹᱰᱤ ᱨᱟᱹᱥᱠᱟᱹ ᱜᱮ, ᱟᱹᱰᱤ ᱥᱟᱸᱜᱮ ᱠᱚ ᱦᱮᱡ ᱞᱮᱱᱟ, ᱱᱟᱣᱟ ᱱᱟᱣᱟ ᱦᱚᱲ ᱥᱟᱶ ᱧᱮᱯᱮᱞ ᱦᱩᱭᱮᱱᱟ᱾ ᱟᱨ ᱵᱟᱹᱦᱩ ᱞᱮᱠᱟᱱ ᱠᱚᱫᱚ ᱠᱚ ᱧᱟᱢ ᱞᱮᱫ ᱠᱚᱣᱟ ᱪᱮ ᱵᱟᱝ? ᱦᱚᱸ, ᱵᱟᱹᱦᱩ ᱞᱮᱠᱟᱱ ᱠᱚᱞᱤᱧ ᱧᱮᱞ ᱞᱮᱫ ᱠᱚᱣᱟ, ᱵᱟᱹᱠᱤ ᱟᱹᱰᱤ ᱵᱷᱤᱲ ᱨᱮ ᱠᱚᱲᱟ ᱠᱚ ᱥᱟᱸᱜᱮᱭᱮᱱᱟ, ᱠᱩᱲᱤ ᱠᱚ ᱠᱚᱢ ᱮᱱᱟ, ᱮᱱᱠᱷᱟᱱ ᱞᱮ ᱨᱮᱯᱮᱡ ᱮᱱᱟᱞᱮ᱾ ᱟᱹᱰᱤ ᱨᱟᱹᱥᱠᱟᱹ ᱜᱮ, ᱡᱟᱦᱟᱸᱭ ᱠᱚ ᱵᱟᱵᱚᱱ ᱦᱮᱡ ᱟᱠᱟᱱᱟ, ᱦᱤᱡᱩᱜ ᱢᱟ ᱟᱨ ᱧᱮᱞ ᱤᱫᱤ ᱢᱟ ᱢᱤᱫ ᱫᱤᱱ, ᱜᱟᱯᱟ ᱦᱚᱸ ᱢᱮᱱᱟᱜ ᱜᱮᱭᱟ ᱱᱟᱦᱟᱜ᱾ ᱟᱨ ᱛᱮᱦᱮᱧ ᱢᱟ 12 ᱛᱟᱹᱨᱤᱠᱷ ᱠᱟᱱᱟ ᱯᱟᱞᱮᱱ ᱪᱮ? ᱦᱮᱸ, ᱛᱮᱦᱮᱧ ᱫᱚ 12 ᱛᱟᱹᱨᱤᱠᱷ, ᱜᱟᱯᱟ 13 ᱛᱟᱹᱨᱤᱠᱷ ᱫᱷᱟᱹᱵᱤᱡ ᱱᱟᱦᱟᱜ ᱢᱮᱱᱟᱜᱼᱟ᱾ ᱟᱨ ᱡᱟᱦᱟᱸᱭ ᱠᱚᱵᱚᱱ ᱦᱮᱡ ᱟᱠᱟᱱᱟ, ᱦᱤᱡᱩᱜ ᱢᱟ ᱟᱨ ᱮᱱᱡᱚᱭ ᱢᱟ ᱟᱨ ᱟᱥᱱᱟ ᱯᱟᱛᱟ ᱨᱮᱱᱟᱜ ᱨᱟᱹᱥᱠᱟᱹ ᱦᱟᱛᱟᱣ ᱢᱟ᱾ ᱟᱨ ᱱᱚᱝᱠᱟ ᱜᱮ ᱱᱟᱦᱟᱜ ᱱᱚᱣᱟ ᱵᱷᱤᱰᱤᱭᱳ ᱧᱟᱢ ᱞᱟᱹᱜᱤᱫ ᱱᱟᱦᱟᱜ ᱱᱚᱣᱟ ᱫᱚ ᱱᱟᱦᱟᱜ ᱦᱤᱡᱩᱜᱼᱟ ᱟᱹᱰᱤ ᱞᱚᱜᱚᱱ ᱜᱮ᱾ ᱟᱨ ᱡᱟᱦᱟᱸᱭ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱢᱟ, ᱵᱮᱞ ᱟᱭᱠᱚᱱ ᱯᱨᱮᱥ ᱢᱟ, ᱡᱟᱦᱟᱸ ᱠᱤ ᱱᱟᱣᱟ ᱱᱟᱣᱟ ᱟᱯᱰᱮᱴ ᱯᱮ ᱧᱟᱢ ᱫᱟᱲᱮᱭᱟᱜᱼᱟ᱾ ᱱᱤᱛᱚᱜ ᱱᱩᱠᱤᱱ ᱵᱚᱭᱦᱟ ᱠᱤᱱ ᱵᱞᱚᱜᱟᱨ ᱠᱟᱱᱟ ᱠᱤᱱ, ᱱᱟᱣᱟ ᱱᱟᱣᱟ ᱵᱞᱚᱜ ᱵᱤᱱ ᱧᱟᱢ ᱫᱟᱲᱮᱭᱟᱜᱼᱟ᱾ ᱢᱟ ᱮᱱᱠᱷᱟᱱ ᱡᱚᱦᱟᱨ᱾ ᱫᱟᱫᱟ ᱡᱚᱦᱟᱨ ᱜᱮ᱾ ᱛᱚ ᱱᱩᱠᱤᱱ ᱫᱟᱫᱟ ᱛᱟᱹᱠᱤᱱ ᱦᱟᱸᱜ ᱵᱚᱱ ᱧᱟᱢ ᱟᱠᱟᱫ ᱠᱤᱱᱟ, ᱱᱩᱠᱤᱱ ᱫᱚ ᱢᱟᱥᱟ ᱨᱮᱱ ᱡᱮᱱᱟᱨᱮᱞ ᱥᱮᱠᱨᱮᱴᱟᱨᱤ ᱠᱟᱱᱟ ᱠᱤᱱ᱾ ᱛᱚ ᱢᱟᱥᱟ ᱫᱟᱫᱟ, ᱞᱟᱹᱭ ᱧᱚᱜ ᱵᱤᱱ ᱟᱹᱵᱤᱱᱟᱜ ᱧᱩᱛᱩᱢ᱾ ᱦᱮᱸ, ᱡᱚᱦᱟᱨ ᱜᱮ᱾ ᱟᱹᱞᱤᱧᱟᱜ ᱧᱩᱛᱩᱢ ᱢᱟᱥᱟᱝ ᱦᱮᱢᱵᱨᱚᱢ ᱟᱨ ᱟᱹᱞᱤᱧ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱢᱟᱥᱟ ᱨᱤᱱᱤᱡ ᱡᱮᱱᱟᱨᱮᱞ ᱥᱮᱠᱨᱮᱴᱟᱨᱤ ᱠᱟᱱᱟᱞᱤᱧ, ᱵᱟᱢᱚᱱᱜᱷᱟᱴᱤ ᱯᱟᱥᱴᱟ ᱥᱮᱫ ᱠᱷᱚᱱ᱾ ᱟᱨ ᱛᱮᱦᱮᱧ ᱱᱚᱣᱟ ᱟᱥᱱᱟ ᱯᱟᱛᱟ ᱞᱮ ᱦᱮᱡ ᱞᱮᱱᱟ, ᱟᱥᱱᱟ ᱟᱹᱛᱩ ᱨᱮ᱾ ᱟᱨ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱫᱚ ᱱᱟᱥᱮᱱᱟᱜ ᱞᱮ ᱵᱤᱞᱚᱢ ᱜᱚᱫ ᱟᱠᱟᱱ ᱛᱟᱦᱮᱱ ᱵᱟᱝ ᱵᱟᱝᱛᱮ, ᱟᱫᱚ ᱪᱮᱫ ᱦᱚᱸ ᱵᱟᱝ ᱠᱟᱱᱟ, ᱟᱹᱰᱤ ᱜᱟᱱ ᱜᱮ ᱨᱟᱹᱥᱠᱟᱹ ᱞᱮ ᱧᱟᱢ ᱠᱮᱫ ᱜᱮᱭᱟ᱾ ᱟᱨ ᱡᱟᱦᱳ ᱜᱚᱢᱠᱮ ᱛᱟᱹᱠᱤᱱ ᱞᱮ ᱫᱮᱠᱷᱟᱭᱮᱱᱟᱞᱮ ᱟᱨ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱛᱮᱦᱮᱧ ᱱᱚᱰᱮ ᱦᱮᱡ ᱠᱟᱛᱮᱫ ᱟᱹᱰᱤ ᱱᱟᱱᱟ ᱯᱨᱚᱠᱟᱨ ᱮᱱᱮᱡ ᱥᱮᱨᱮᱧ ᱞᱮᱠᱟ ᱧᱮᱞ ᱦᱩᱭᱮᱱᱟ, ᱡᱚᱛᱚ ᱞᱮᱠᱟᱱᱟᱜ ᱜᱮ, ᱢᱟᱱᱮ ᱢᱮᱞᱟ ᱵᱟᱡᱟᱨ ᱠᱚ ᱡᱚᱛᱚ ᱞᱮᱠᱟ ᱫᱟᱬᱟ ᱵᱟᱲᱟ ᱦᱚᱸ ᱦᱩᱭᱮᱱᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱢᱟᱲᱟᱝ ᱵᱤᱱ ᱦᱮᱡ ᱵᱟᱲᱟ ᱟᱠᱟᱱᱟ ᱪᱮ ᱵᱟᱵᱤᱱ ᱦᱮᱡ ᱟᱠᱟᱱᱟ? ᱦᱚᱸ, ᱚᱱᱠᱟ ᱫᱚ ᱢᱟᱲᱟᱝ ᱫᱚ ᱦᱮᱡ ᱦᱩᱭ ᱠᱟᱱ ᱛᱟᱦᱮᱱᱟ, 5-6 ᱥᱮᱨᱢᱟ ᱢᱟᱲᱟᱝ ᱨᱮ ᱛᱟᱦᱮᱱᱟ᱾ ᱟᱫᱚ ᱚᱱᱟ ᱯᱚᱨᱮ ᱦᱟᱱᱟ ᱱᱟᱣᱟ ᱠᱟᱹᱢᱤ ᱠᱚᱛᱮ ᱢᱟᱱᱮ ᱵᱮᱥᱛᱚ ᱨᱮ ᱢᱟᱱᱮ ᱦᱮᱡ ᱵᱟᱭ ᱦᱩᱭ ᱞᱮᱱᱟ᱾ ᱟᱫᱚ ᱛᱮᱦᱮᱧ ᱫᱟᱫᱟ ᱛᱟᱠᱚ ᱠᱚ ᱢᱮᱱ ᱠᱮᱜᱼᱟ, "ᱵᱟᱝᱟ, ᱫᱮᱞᱟ ᱛᱮᱦᱮᱧ ᱵᱚᱱ ᱥᱮᱱ ᱧᱚᱜᱚᱜ ᱜᱮᱭᱟ, ᱟᱹᱰᱤ ᱫᱤᱱ ᱠᱷᱚᱱ ᱟᱞᱮ ᱦᱚᱸ ᱵᱟᱞᱮ ᱥᱮᱱ ᱟᱠᱟᱱᱟ ᱟᱨ ᱟᱢ ᱦᱚᱸ ᱟᱹᱰᱤ ᱫᱤᱱ ᱠᱷᱚᱱ ᱵᱟᱢ ᱥᱮᱱ ᱟᱠᱟᱱᱟ, ᱟᱨ ᱥᱮᱱ ᱦᱤᱡᱩᱜ ᱟᱵᱚᱱ᱾" ᱛᱚ ᱚᱱᱟ ᱠᱷᱟᱹᱛᱤᱨ ᱛᱮᱦᱮᱧ ᱞᱮ ᱦᱮᱡ ᱮᱱᱟ ᱟᱨ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱵᱟᱹᱦᱩ ᱞᱮᱠᱟᱱ ᱠᱚᱫᱚ ᱧᱟᱢ ᱦᱩᱭ ᱞᱮᱱᱟ ᱪᱮ ᱵᱟᱝ? ᱵᱟᱹᱦᱩ ᱞᱮᱠᱟ ᱠᱚᱢᱟ ᱚᱱᱠᱟ ᱢᱟ, ᱢᱮᱱᱠᱷᱟᱱ ᱡᱩᱫᱤ ᱪᱟᱸᱫᱚ ᱵᱚᱸᱜᱟ ᱫᱟᱭᱟ ᱟᱵᱚᱱᱟ, ᱮᱱᱠᱷᱟᱱ ᱟᱵᱚᱱ ᱧᱟᱢ ᱠᱚᱜᱮᱭᱟ᱾ ᱟᱨ ᱚᱱᱠᱟ ᱫᱚ ᱯᱟᱱᱛᱮ ᱞᱮᱠᱟ ᱛᱮᱫᱚ ᱵᱟᱵᱚ ᱦᱮᱡ ᱟᱠᱟᱱ ᱛᱟᱦᱮᱸᱫ᱾ ᱟᱪᱪᱷᱟ᱾ ᱟᱨ ᱱᱚᱝᱠᱟ ᱫᱟᱬᱟ ᱵᱟᱲᱟ ᱞᱮᱠᱟ ᱜᱮ, ᱦᱚᱸ, ᱮᱱᱡᱚᱭ ᱞᱮᱠᱟ ᱜᱮᱵᱚᱱ ᱦᱮᱡ ᱟᱠᱟᱱ ᱛᱟᱦᱮᱸᱫ᱾ ᱚᱱᱟ ᱦᱤᱥᱟᱹᱵ ᱛᱮ ᱫᱟᱬᱟ ᱵᱟᱲᱟ ᱠᱟᱛᱮ ᱵᱚᱱ ᱱᱤᱛᱚᱜ ᱫᱚᱵᱚᱱ ᱨᱩᱣᱟᱹᱲ ᱠᱟᱱᱟ᱾ ᱯᱮᱲᱟ ᱚᱲᱟᱜ ᱠᱚᱵᱚᱱ ᱧᱟᱢ ᱠᱮᱜᱼᱟ, ᱯᱮᱲᱟ ᱚᱲᱟᱜ ᱠᱚᱨᱮ ᱦᱚᱸ ᱟᱹᱰᱤ ᱨᱚᱠᱚᱢ ᱠᱟᱛᱷᱟ ᱵᱟᱨᱛᱟ ᱦᱩᱭᱮᱱᱟ᱾ ᱟᱫᱚ ᱵᱟᱥᱟ ᱢᱟ ᱜᱚᱴᱟ ᱜᱮᱠᱚ ᱢᱮᱱᱟ ᱯᱮᱲᱟ ᱚᱲᱟᱜ ᱠᱚᱨᱮ ᱢᱟ᱾ ᱦᱳᱭ᱾ ᱟᱫᱚ ᱵᱟᱥᱟ ᱠᱚᱫᱚ ᱚᱠᱚᱭ ᱦᱚᱸ ᱵᱟᱞᱮ ᱵᱟᱥᱟᱜ ᱠᱟᱱᱟ, ᱟᱞᱮ ᱨᱩᱣᱟᱹᱲ ᱠᱟᱱᱟᱞᱮ ᱨᱟᱭᱨᱚᱝᱯᱩᱨ ᱥᱮᱫ ᱜᱮ᱾ ᱫᱟᱫᱟ ᱛᱟᱹᱠᱤᱱ ᱦᱚᱸ ᱢᱟᱥᱟ ᱨᱮᱱ ᱡᱮᱱᱟᱨᱮᱞ ᱥᱮᱠᱨᱮᱴᱟᱨᱤ ᱠᱟᱱᱟ ᱱᱟᱦᱟᱜ ᱠᱤᱱ᱾ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱨ ᱱᱩᱠᱤᱱ ᱴᱷᱤᱠᱟᱹ ᱠᱤᱱ ᱢᱟ ᱛᱟᱵᱚᱱ᱾ ᱛᱚ ᱱᱚᱜᱼᱚ ᱱᱚᱝᱠᱟ ᱫᱟᱫᱟ ᱛᱟᱠᱚ ᱥᱟᱞᱟᱜ ᱦᱚᱸ ᱧᱟᱯᱟᱢ ᱦᱩᱭ ᱞᱮᱱᱟ᱾ ᱢᱟᱥᱮ ᱱᱩᱠᱤᱱ ᱫᱟᱫᱟ ᱛᱟᱹᱠᱤᱱ ᱵᱚᱱ ᱧᱟᱢ ᱠᱟᱜ ᱠᱤᱱᱟ, ᱟᱫᱚ ᱢᱤᱫ ᱵᱟᱨ ᱠᱟᱛᱷᱟ ᱠᱤᱱ ᱞᱟᱹᱭ ᱧᱚᱜᱚᱜᱼᱟ᱾ ᱢᱟᱥᱮ ᱫᱟᱫᱟ, ᱧᱩᱛᱩᱢ ᱛᱟᱵᱤᱱ? ᱤᱧᱟᱹᱜ ᱧᱩᱛᱩᱢ ᱫᱚ ᱩᱜᱽᱨᱟᱢ ᱦᱟᱸᱥᱫᱟ᱾ ᱟᱨ ᱪᱮᱫ ᱞᱮᱠᱟ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱣ ᱮᱱᱟ ᱨᱟᱹᱥᱠᱟᱹ ᱠᱚ? ᱨᱟᱹᱥᱠᱟᱹ ᱜᱮ ᱵᱩᱡᱷᱟᱹᱣ ᱮᱱᱟ ᱵᱩᱡᱷᱟᱹᱣ ᱫᱚ᱾ ᱟᱨ ᱟᱵᱚ ᱫᱚ ᱰᱟᱺᱜᱩᱣᱟᱹ ᱠᱩᱲᱤ ᱨᱮᱫᱚ ᱵᱟᱝ, ᱟᱵᱚ ᱫᱚ ᱪᱷᱟᱹᱰᱩᱭ᱾ ᱪᱷᱟᱹᱰᱩᱭ ᱠᱩᱲᱤ ᱨᱮ ᱵᱷᱚᱨᱥᱟ᱾ ᱪᱷᱟᱹᱰᱩᱭ ᱠᱩᱲᱤ ᱨᱮ ᱵᱷᱚᱨᱥᱟ᱾ ᱤᱱᱟᱹᱜ ᱜᱮ ᱠᱟᱛᱷᱟ ᱫᱚ ᱟᱨ᱾ ᱟᱨ ᱤᱱᱟᱹᱜ ᱠᱟᱛᱷᱟ, ᱵᱟᱹᱦᱩ ᱞᱮᱠᱟ ᱠᱚᱫᱚ ᱧᱟᱢ ᱞᱮᱱᱟ ᱪᱮ ᱵᱟᱝᱟ? ᱵᱟᱹᱦᱩ ᱞᱮᱠᱟᱱ ᱠᱚᱫᱚ ᱵᱟᱠᱚ ᱧᱟᱢ ᱠᱟᱱᱟ, ᱟᱵᱚ ᱢᱟ ᱪᱷᱟᱹᱰᱩᱭ ᱵᱷᱚᱨᱥᱟ ᱨᱮᱜᱮ, ᱟᱫᱚ ᱪᱷᱟᱹᱰᱩᱭ ᱠᱚ ᱵᱟᱠᱚ ᱧᱟᱢ ᱞᱮᱱᱟ, ᱟᱵᱚ ᱫᱚ ᱪᱷᱟᱹᱰᱩᱭ ᱜᱮ᱾ ᱟᱪᱪᱷᱟ᱾ ᱦᱚᱸ᱾ ᱟᱨ ᱱᱩᱠᱤᱱ ᱫᱟᱫᱟ ᱛᱟᱹᱠᱤᱱ ᱦᱚᱸ ᱪᱷᱟᱹᱰᱩᱭ ᱵᱷᱚᱨᱥᱟ ᱨᱮᱠᱤᱱ ᱢᱮᱱᱟᱜ ᱠᱤᱱᱟ, ᱟᱨ ᱱᱤᱛᱚᱜ ᱱᱟᱦᱟᱜ ᱯᱟᱞᱮᱫ ᱠᱤᱱ ᱛᱟᱦᱮᱱ ᱜᱮᱭᱟ, ᱱᱤᱛᱚᱜ ᱵᱤᱱ ᱛᱟᱦᱮᱱ ᱜᱮᱭᱟ? ᱦᱳᱭ, ᱱᱤᱛᱚᱜ ᱫᱚ ᱛᱟᱦᱮᱸ ᱦᱩᱭᱩᱜᱼᱟ ᱱᱟᱦᱟᱜ, ᱱᱤᱛᱚᱜ ᱫᱚ ᱪᱷᱟᱹᱰᱩᱭ ᱵᱷᱚᱨᱥᱟ ᱨᱮᱜᱮ ᱞᱮ ᱛᱟᱦᱮᱱᱟ ᱱᱟᱦᱟᱜ᱾ ᱟᱪᱪᱷᱟ᱾ ᱦᱚᱸ, ᱱᱤᱝᱠᱟᱹ ᱜᱮ ᱠᱟᱛᱷᱟ ᱫᱚ ᱟᱨ᱾ ᱟᱪᱪᱷᱟ, ᱱᱩᱠᱤᱱ ᱫᱟᱫᱟ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱱᱩᱭ ᱵᱟᱹᱵᱩ ᱠᱚᱲᱟ ᱵᱚ ᱠᱩᱞᱤᱭᱮᱭᱟ, ᱵᱟᱹᱵᱩ, ᱧᱩᱛᱩᱢ ᱛᱟᱢ ᱫᱚ ᱪᱮᱫ? ᱤᱧᱟᱹᱜ ᱦᱩᱭᱩᱜ ᱠᱟᱱᱟ ᱥᱟᱜᱮᱱ ᱦᱟᱸᱥᱫᱟ᱾ ᱟᱨ ᱚᱠᱟ ᱠᱷᱚᱱᱮᱢ ᱦᱮᱡ ᱟᱠᱟᱱᱟ? ᱤᱧ ᱵᱚᱦᱚᱲᱫᱟ ᱠᱷᱚᱱᱤᱧ ᱦᱮᱡ ᱟᱠᱟᱱᱟ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ, ᱵᱷᱤᱲ ᱠᱚ? ᱵᱷᱤᱲ ᱠᱚᱢᱟ ᱵᱮᱥ ᱜᱮ ᱵᱩᱡᱷᱟᱹᱜ ᱠᱟᱱᱟ᱾ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱟᱠᱟᱫ ᱵᱷᱟᱭ, ᱟᱹᱰᱤ ᱨᱟᱹᱥᱠᱟᱹ ᱞᱮ ᱵᱩᱡᱷᱟᱹᱣ ᱟᱠᱟᱫ᱾ ᱢᱟᱞ ᱠᱚᱫᱚ? ᱢᱟᱞ ᱠᱚᱢᱟ ᱵᱟᱠᱚ ᱠᱟᱛᱷᱟᱜ ᱠᱟᱱᱟ, ᱪᱮᱫ ᱵᱤᱱ ᱢᱮᱱᱟ, ᱴᱟᱴᱟ ᱠᱚᱨᱚᱱᱰᱤ ᱚᱱᱠᱟ ᱠᱚ ᱢᱮᱱᱮᱜᱼᱟ᱾ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱦᱮᱡ ᱠᱟᱛᱮ ᱱᱟᱯᱟᱭ ᱜᱮ ᱵᱩᱡᱷᱟᱹᱜ ᱠᱟᱱᱟ᱾ ᱮᱱᱮᱡ ᱵᱟᱲᱟ ᱞᱮᱫᱼᱟ ᱪᱮ ᱵᱤᱱ ᱵᱟᱵᱤᱱ ᱮᱱᱮᱡ ᱞᱮᱫᱼᱟ? ᱵᱟᱹᱞᱤᱧ ᱮᱱᱮᱡ ᱵᱟᱲᱟ ᱞᱮᱫᱼᱟ, ᱟᱹᱞᱤᱧ ᱫᱚ ᱠᱷᱟᱹᱞᱤ ᱧᱮᱧᱮᱞ ᱜᱮᱞᱤᱧ ᱦᱮᱡ ᱟᱠᱟᱱᱟ ᱟᱨ ᱠᱩᱲᱤ ᱠᱚ ᱠᱟᱹᱴᱤᱡ ᱞᱤᱧ ᱠᱟᱛᱷᱟ ᱵᱟᱲᱟ ᱧᱚᱜᱮᱫ ᱠᱚᱣᱟ᱾ ᱟᱨ ᱢᱟᱲᱟᱝ ᱵᱚᱨᱥᱚ ᱠᱚ ᱦᱮᱡ ᱵᱟᱲᱟ ᱟᱠᱟᱱᱟ ᱥᱮ ᱵᱟᱝ? ᱢᱟᱲᱟᱝ ᱵᱚᱨᱥᱚ ᱦᱚᱸ ᱦᱮᱡ ᱞᱮᱱᱟᱞᱤᱧ ᱢᱤᱫ ᱫᱷᱟᱣ ᱛᱟᱦᱮᱱ᱾ ᱢᱤᱫ ᱫᱷᱟᱣ ᱜᱮ? ᱦᱮᱸ, ᱢᱤᱫ ᱫᱷᱟᱣ ᱞᱤᱧ ᱟᱨ ᱱᱤᱭᱟᱹ ᱫᱷᱟᱣ ᱩᱛᱟᱹᱨ? ᱱᱤᱭᱟᱹ ᱫᱷᱟᱣ ᱩᱛᱟᱹᱨ᱾ ᱟᱨ ᱰᱨᱟᱢᱟ ᱠᱚᱫᱚ? ᱰᱨᱟᱢᱟ ᱠᱚᱫᱚ ᱪᱮᱫ ᱞᱤᱧ ᱢᱮᱱᱟ, ᱦᱚᱞᱟ ᱧᱮᱞ ᱫᱚᱞᱤᱧ ᱧᱮᱞ ᱞᱮᱜᱼᱟ᱾ ᱟᱪᱪᱷᱟ᱾ ᱛᱟᱦᱮᱸ ᱦᱩᱭ ᱞᱮᱱᱟ ᱪᱮ ᱨᱩᱣᱟᱹᱲ ᱦᱩᱭ ᱞᱮᱱᱟ? ᱛᱟᱦᱮᱸ ᱦᱩᱭ ᱞᱮᱱᱟ᱾ ᱟᱨ ᱱᱩᱠᱤᱱ ᱵᱟᱹᱵᱩ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ, ᱰᱨᱟᱢᱟ ᱦᱚᱸᱠᱤᱱ ᱧᱮᱞ ᱠᱮᱜᱼᱟ ᱟᱨ ᱚᱱᱮ ᱚᱱᱠᱟ ᱠᱤᱱ ᱫᱟᱬᱟ ᱵᱟᱲᱟ ᱠᱚ ᱦᱩᱭ ᱠᱟᱱᱟ᱾ ᱱᱩᱠᱤᱱ ᱵᱟᱵᱟ ᱛᱟᱹᱠᱤᱱ ᱦᱚᱸ ᱠᱤᱪᱷᱩ ᱫᱩᱠ ᱠᱟᱛᱷᱟ ᱠᱤᱱ ᱞᱟᱹᱭ ᱞᱟᱹᱜᱤᱫ, ᱢᱟᱥᱮ ᱞᱟᱹᱭ ᱧᱚᱜ ᱵᱤᱱ ᱪᱮᱫ ᱫᱩᱠ ᱠᱟᱛᱷᱟ? ᱞᱤᱧ ᱢᱮᱱᱮᱜᱼᱟ, ᱢᱤᱫᱴᱤᱡ ᱠᱩᱲᱤ ᱞᱤᱧ ᱠᱟᱛᱷᱟ ᱠᱮᱫᱮᱭᱟ᱾ ᱦᱚᱸ᱾ ᱠᱟᱛᱷᱟ ᱫᱚ ᱱᱚᱣᱟ ᱫᱚ ᱯᱟᱛᱟ ᱠᱟᱱᱟ ᱵᱟᱵᱟ᱾ ᱦᱳᱭ, ᱯᱟᱛᱟ ᱠᱟᱱᱟ᱾ ᱯᱟᱛᱟ ᱠᱟᱱᱟ᱾ ᱦᱳᱭ᱾ ᱟᱹᱵᱤᱱ ᱦᱚᱸᱵᱤᱱ ᱠᱟᱛᱷᱟ ᱫᱟᱲᱮ ᱠᱚᱣᱟ, ᱟᱹᱞᱤᱧ ᱦᱚᱸᱞᱤᱧ ᱠᱟᱛᱷᱟ ᱫᱟᱲᱮ ᱠᱚᱣᱟ᱾ ᱡᱚᱛᱚ ᱦᱚᱲ ᱜᱮᱵᱚᱱ ᱠᱟᱛᱷᱟ ᱫᱟᱲᱮ ᱠᱚᱣᱟ᱾ ᱛᱚ ᱢᱤᱫᱴᱤᱡ ᱠᱩᱲᱤ ᱞᱤᱧ ᱠᱟᱛᱷᱟ ᱠᱮᱫᱮᱭᱟ, ᱨᱚᱯᱚᱲ ᱫᱚ ᱪᱮᱦᱨᱟ ᱜᱮ ᱨᱚᱯᱚᱲ ᱠᱟᱱᱟᱭ, ᱦᱳᱭ᱾ ᱦᱮᱸ ᱥᱮ? ᱨᱚᱯᱚᱲ ᱠᱟᱱᱟ ᱛᱚ ᱟᱡ ᱵᱚᱭᱦᱟ ᱢᱤᱫᱴᱤᱡ ᱯᱟᱞᱮ ᱦᱮᱡ ᱮᱱᱟᱭ᱾ ᱦᱚᱸ᱾ ᱟᱫᱚ ᱩᱱᱤ ᱱᱚᱝᱠᱟ, ᱛᱚ, ᱮ ᱵᱷᱟᱭ, ᱱᱚᱣᱟ ᱫᱚ ᱯᱟᱛᱟ ᱠᱟᱱᱟ, ᱯᱟᱛᱟ ᱴᱟᱺᱰᱤ, ᱢᱟᱱᱮ ᱟᱥᱱᱟ ᱯᱟᱛᱟ ᱜᱮ ᱯᱟᱛᱟ ᱜᱮ ᱯᱟᱛᱟ᱾ ᱦᱳᱭ, ᱯᱟᱛᱟ ᱜᱮ ᱡᱚ ᱡᱤᱛᱟ ᱣᱚᱦᱤ ᱥᱤᱠᱟᱱᱫᱟᱨ᱾ ᱮ ᱵᱷᱟᱭ, ᱢᱟᱱᱮ ᱜᱩᱛᱤ ᱠᱚᱲᱟ ᱢᱤᱫᱴᱤᱡ ᱠᱤᱥᱟᱹᱬ ᱠᱩᱲᱤ ᱦᱚᱸᱭ ᱠᱩᱞᱤ ᱫᱟᱲᱮᱭᱟᱜᱼᱟ᱾ ᱟᱨ ᱠᱤᱥᱟᱹᱬ ᱠᱩᱲᱤ ᱦᱚᱸ ᱢᱤᱫᱴᱤᱡ ᱜᱩᱛᱤ ᱠᱚᱲᱟ ᱥᱟᱞᱟᱜ ᱯᱷᱤᱫᱟ ᱫᱟᱲᱮᱭᱟᱜᱼᱟ᱾ ᱦᱳᱭ᱾ ᱵᱩᱡᱷᱟᱹᱣ ᱵᱤᱱ ᱥᱮ ᱵᱟᱝ? ᱦᱳᱭ᱾ ᱱᱚᱣᱟ ᱫᱚ ᱯᱮᱭᱟᱨ ᱢᱚᱦᱟᱵᱟᱛ᱾ ᱯᱮᱭᱟᱨ ᱢᱚᱦᱟᱵᱟᱛ ᱨᱮᱱᱟᱜ ᱠᱟᱛᱷᱟ ᱠᱟᱱᱟ᱾ ᱦᱳᱭ, ᱚᱱᱟ ᱦᱤᱥᱟᱹᱵ ᱛᱮ ᱫᱟᱫᱟ, ᱢᱟ ᱟᱹᱵᱤᱱ ᱟᱹᱰᱤ ᱟᱹᱰᱤ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱛᱚᱵᱮ᱾ ᱟᱨ ᱟᱹᱰᱤ ᱟᱹᱰᱤ ᱚᱱᱮ ᱚᱱᱠᱟ ᱱᱩᱠᱤᱱ ᱵᱟᱵᱟ ᱛᱟᱹᱠᱤᱱ ᱦᱚᱸ ᱠᱤᱪᱷᱩ ᱫᱩᱠ ᱠᱟᱛᱷᱟ ᱠᱤᱱ ᱞᱟᱹᱭ ᱧᱚᱜ ᱠᱮᱜᱼᱟ᱾ ᱚᱱᱠᱟ ᱵᱚ ᱠᱟᱛᱷᱟ ᱵᱟᱲᱟᱭᱮᱱᱟ, ᱵᱩᱜᱤ ᱵᱟᱹᱲᱤᱡ ᱠᱚ ᱟᱨ ᱠᱩᱲᱤ ᱥᱟᱞᱟᱜ ᱠᱚ, ᱟᱨ ᱵᱟᱝ ᱵᱤᱴᱤ ᱛᱟᱠᱚ, ᱢᱟᱹᱭ ᱛᱟᱠᱚ ᱥᱟᱞᱟᱜ ᱠᱚ, ᱡᱚᱛᱚ ᱦᱚᱲ ᱥᱟᱞᱟᱜ ᱜᱮᱵᱚᱱ ᱠᱟᱛᱷᱟᱭᱮᱱᱟ᱾ ᱛᱚ ᱚᱠᱚᱭ ᱠᱚᱪᱚ ᱠᱤᱪᱷᱤ ᱜᱟᱱ ᱫᱩᱠ ᱠᱚ ᱞᱟᱹᱭ ᱠᱮᱜᱼᱟ, ᱚᱠᱚᱭ ᱠᱚᱪᱚᱝ ᱥᱩᱠ ᱠᱚ ᱞᱟᱹᱭ ᱠᱮᱜᱼᱟ᱾ ᱟᱨ ᱱᱤᱛᱚᱜ ᱫᱚ ᱱᱟᱦᱟᱜ ᱵᱚᱱ ᱪᱟᱞᱟᱜᱼᱟ ᱠᱤᱪᱷᱤ ᱮᱱᱮᱡ ᱵᱚᱱ ᱧᱮᱞ ᱞᱮᱜᱟ ᱢᱤᱫ ᱰᱚᱸᱰᱮᱠ, ᱡᱟᱦᱟᱸ ᱱᱟᱦᱟᱜ ᱯᱟᱛᱟ ᱮᱱᱮᱡ, ᱟᱨ ᱤᱱᱟᱹ ᱯᱚᱨᱮ ᱫᱚ ᱱᱟᱦᱟᱜ ᱚᱲᱟᱜ ᱥᱮᱱ ᱵᱚᱱ ᱪᱟᱞᱟᱜᱼᱟ᱾